ᱥᱟᱲᱟ ᱥᱮᱞᱮᱫ ᱡᱚᱦᱟᱨ ᱥᱟᱱᱟᱢ ᱠᱚᱜᱮ᱾ ᱤᱧ ᱥᱟᱨᱱᱟ ᱫᱷᱚᱨᱚᱢ ᱜᱩᱨᱩ ᱪᱮᱞᱟ, ᱤᱧ ᱥᱩᱥᱤᱞ ᱢᱩᱨᱢᱩ, ᱳᱭᱮᱥᱴ ᱵᱮᱝᱜᱚᱞ ᱠᱷᱚᱱᱟᱜ ᱤᱧ ᱞᱟᱹᱭᱮᱫ ᱛᱟᱵᱚᱱᱟ᱾ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ, ᱱᱚᱣᱟ ᱜᱩᱨᱩᱭ ᱚᱞ ᱟᱠᱟᱫ ᱱᱚᱣᱟ ᱯᱟᱹᱨᱥᱤ ᱥᱤᱧ ᱪᱟᱸᱫᱳ ᱜᱩᱨᱩ ᱜᱚᱢᱠᱮ, ᱱᱚᱣᱟ ᱚᱱᱟ ᱠᱷᱚᱱᱟᱜ ᱜᱮ, ᱦᱤᱛᱟᱹᱞ ᱠᱷᱚᱱᱟᱜ ᱜᱮ ᱤᱧ ᱞᱟᱹᱭᱮᱫ, ᱱᱚᱣᱟ ᱠᱷᱟᱴᱟ ᱢᱟᱪᱷᱟᱛᱮ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱱᱚᱣᱟ ᱵᱷᱤᱰᱤᱭᱳ ᱧᱮᱞ ᱛᱟᱵᱚᱱ ᱯᱮ, ᱥᱟᱵᱥᱠᱨᱟᱭᱤᱵᱽ ᱛᱟᱵᱚᱱ ᱯᱮ᱾ ᱢᱟᱧ ᱞᱟᱹᱭᱮᱫ ᱛᱟᱵᱚᱱᱟ, ᱩᱱᱠᱤᱱ ᱮᱥᱮᱨ ᱟᱛᱮ, ᱩᱱᱠᱤᱱ ᱮᱥᱮᱨ ᱟᱛᱮ ᱟᱜ ᱫᱚ ᱟᱢᱟᱢ ᱥᱩᱢᱩᱝ ᱜᱮ ᱛᱚᱢ ᱠᱟᱛᱮ ᱛᱟᱦᱮᱸ ᱠᱟᱱᱟ ᱩᱱᱠᱤᱱ ᱪᱮᱛᱟᱱ ᱨᱮ᱾ ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮ ᱛᱟᱦᱮᱱ ᱟᱢ ᱢᱟ ᱵᱟᱹᱱᱩᱜ ᱢᱮ ᱞᱮᱠᱟ ᱜᱮ ᱟᱢᱮᱢ ᱟᱴᱠᱟᱨᱮᱱ᱾ ᱱᱚᱣᱟ ᱫᱚ ᱜᱩᱨᱩ ᱜᱚᱢᱠᱮ ᱢᱮᱱ ᱟᱠᱟᱫ ᱥᱟᱨᱱᱟ ᱫᱷᱚᱨᱚᱢ ᱦᱤᱛᱟᱹᱞᱟᱹᱭ ᱢᱟᱨᱟᱝ ᱵᱩᱨᱩ ᱦᱤᱨᱞᱟᱹ᱾ ᱟᱵᱚ ᱥᱟᱱᱛᱟᱲ ᱠᱚᱣᱟᱜ ᱫᱷᱚᱨᱚᱢ ᱫᱚ ᱥᱟᱨᱱᱟ, ᱟᱨ ᱫᱷᱚᱨᱚᱢ ᱯᱚᱛᱚᱵ ᱫᱚ ᱦᱤᱛᱟᱹᱞ ᱠᱟᱱᱟ, ᱚᱱᱟ ᱥᱟᱶᱛᱮ ᱡᱚᱯᱲᱟᱣ ᱠᱟᱛᱮ ᱵᱟᱠᱷᱮᱲ ᱟᱨ ᱦᱚᱲ ᱥᱮᱨᱮᱧ, ᱱᱚᱣᱟ ᱨᱮᱜᱮ ᱡᱮᱜᱮᱛ ᱨᱮᱱᱟᱜ ᱥᱟᱱᱟᱢᱟᱜ ᱢᱮᱱᱟᱜᱼᱟ ᱚᱞ ᱟᱠᱟᱱ᱾ ᱢᱟ ᱡᱚᱦᱟᱨ ᱜᱮ ᱮᱸᱜᱟᱧ ᱠᱚ ᱟᱯᱩᱧ ᱠᱚ, ᱱᱚᱣᱟ ᱡᱟᱦᱟᱸ ᱵᱷᱤᱰᱤᱭᱳ ᱯᱮ ᱧᱮᱞ ᱮᱫᱟ, ᱱᱚᱣᱟ ᱧᱮᱞ ᱥᱚᱡᱷᱮ ᱛᱟᱵᱚᱱ ᱯᱮ᱾ ᱤᱧ ᱜᱮ ᱳᱭᱮᱥᱴ ᱵᱮᱝᱜᱚᱞ ᱠᱷᱚᱱᱤᱧ ᱯᱨᱚᱪᱟᱨᱮᱫ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱛᱤᱧ ᱧᱩᱛᱩᱢ ᱫᱚ᱾